ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ᱾ ᱩᱯᱨᱩᱢ ᱫᱚ ᱥᱩᱥᱤᱞ ᱢᱩᱨᱢᱩ ᱛᱤᱧ, ᱱᱚᱣᱟ ᱵᱮᱝᱜᱚᱞ ᱯᱚᱱᱚᱛ ᱠᱷᱚᱱᱟᱜ ᱤᱧ ᱢᱮᱱᱮᱫ᱾ ᱛᱮᱦᱮᱧ ᱫᱚ ᱵᱟᱹᱭᱥᱟᱹᱠᱷ ᱵᱚᱸᱜᱟ ᱢᱩᱞᱩᱜ 7 ᱢᱟᱦᱟ ᱠᱟᱱ, ᱥᱤᱸᱜᱮ ᱢᱟᱦᱟ ᱠᱟᱱ᱾ ᱜᱩᱨᱩ ᱜᱚᱢᱠᱮᱭᱟᱜ ᱦᱤᱛᱟᱹᱞ ᱯᱚᱛᱚᱵ ᱠᱷᱚᱱ ᱡᱟᱦᱟᱸ ᱦᱤᱛᱟᱹᱞ, ᱥᱟᱨᱱᱟ ᱨᱮᱭᱟᱜ ᱦᱤᱛ ᱨᱮᱭᱟᱜ ᱞᱟᱹᱭ ᱜᱮ ᱦᱤᱛᱟᱹᱞ ᱠᱟᱱ᱾ ᱢᱟ ᱮᱸᱜᱟᱧ ᱠᱚ ᱟᱯᱩᱧ ᱠᱚ ᱧᱮᱞ ᱛᱟᱵᱚᱱ ᱯᱮ, ᱡᱟᱦᱟᱸ ᱠᱚᱨᱮ ᱮᱛᱚᱢ ᱠᱚᱧᱮ ᱥᱟᱢᱟᱝ ᱯᱷᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱞᱟᱹᱭᱮᱫ ᱛᱟᱵᱚᱱᱟ ᱦᱤᱛᱟᱹᱞ ᱢᱟᱲᱟᱝ ᱦᱟᱹᱴᱤᱧ, ᱚᱞ ᱪᱤᱠᱤ ᱛᱮ ᱢᱮᱱᱟᱜ ᱟᱠᱟᱫ ᱚᱞ᱾ ᱢᱟᱜᱽ ᱠᱷᱚᱱ ᱵᱟᱦᱟ ᱫᱷᱟᱹᱨᱤᱡ ᱫᱚ, ᱢᱟᱜᱽ ᱠᱷᱚᱱ ᱵᱟᱦᱟ ᱫᱷᱟᱹᱨᱤᱡ ᱫᱚ ᱡᱟᱹᱛᱩᱨ ᱨᱟᱦᱟ ᱟᱨ ᱮᱴᱟᱜ ᱫᱤᱱ, ᱢᱟᱜᱽ ᱠᱷᱚᱱ ᱵᱟᱦᱟ ᱫᱷᱟᱹᱨᱤᱡ ᱫᱚ ᱡᱟᱹᱛᱩᱨ ᱨᱟᱦᱟ ᱟᱨ ᱮᱴᱟᱜ ᱫᱤᱱ ᱠᱚᱨᱮ ᱫᱚ ᱠᱟᱹᱦᱱᱤ ᱠᱟᱨᱟᱢ ᱡᱷᱟᱨᱱᱟ ᱵᱤᱱᱛᱤ ᱮᱢᱟᱱ ᱟᱛᱮ᱾ ᱫᱷᱚᱨᱢᱚ ᱚᱣᱟᱝ ᱟᱨ ᱫᱷᱟᱹᱨᱛᱤ ᱥᱤᱨᱤᱡ ᱠᱮᱫ ᱨᱮᱭᱟᱜ ᱞᱟᱥᱟᱲᱦᱮᱫ ᱜᱮ, ᱫᱷᱚᱨᱢᱚ ᱞᱟᱥᱟᱲᱦᱮᱫ ᱜᱮ, ᱟᱢᱟᱜ ᱢᱟᱭᱟᱢ ᱢᱟᱦᱲᱟ ᱫᱷᱚᱨᱚᱢ ᱞᱟᱥᱟᱲᱦᱮᱫ ᱜᱮ᱾ ᱫᱚᱦᱲᱟ ᱢᱮᱱᱟᱜ ᱟᱠᱟᱫ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱩᱞᱟᱹᱝᱚᱜ᱾ ᱱᱚᱣᱟ ᱱᱚᱰᱮ ᱵᱩᱡᱷᱟᱹᱜ ᱠᱟᱱ ᱫᱷᱚᱨᱢᱚ ᱢᱮᱱᱟᱭᱟᱭ ᱞᱟᱥᱟᱲᱦᱮᱫ ᱜᱮ, ᱢᱟᱱᱮ ᱫᱷᱚᱨᱢᱚ ᱴᱷᱮᱱ ᱫᱚ ᱞᱟᱴᱷᱟ ᱢᱮᱱᱟᱜ ᱟᱠᱟᱫ, ᱢᱟᱭᱟ, ᱢᱟᱦᱲᱟ, ᱟᱭᱢᱟ ᱞᱮᱠᱟᱱᱟᱜ ᱦᱟᱦᱟᱲᱟ ᱜᱮ, ᱥᱩᱞᱩᱠ ᱥᱟᱹᱜᱟᱹᱭ ᱱᱤᱨᱟᱹᱭ ᱚᱱᱠᱟᱱᱟᱜ ᱢᱮᱱᱟᱜ ᱟᱠᱟᱫ᱾ ᱥᱮᱨᱢᱟ ᱨᱮᱦᱚᱸ ᱚᱱᱠᱟᱜᱮ ᱤᱯᱤᱞ ᱮᱸᱜᱮᱞ ᱠᱚ ᱢᱮᱱᱟᱜ ᱠᱚ, ᱵᱚᱸᱜᱟ ᱠᱚᱦᱚᱸ ᱢᱮᱱᱟᱜ ᱠᱚ᱾ ᱫᱷᱟᱹᱨᱛᱤ ᱨᱮ ᱢᱟᱹᱱᱢᱤ ᱠᱚ ᱟᱨ ᱡᱤᱣᱤ ᱠᱚ ᱦᱩᱞᱟᱹᱝᱚᱜ᱾ ᱫᱷᱟᱹᱨᱛᱤ ᱨᱮ ᱡᱟᱦᱟᱸ ᱦᱩᱞᱟᱹᱝ, ᱦᱩᱞᱟᱹᱝ ᱫᱚ ᱟᱵᱚ ᱦᱩᱞᱟᱹᱜ ᱠᱟᱱᱟ, ᱱᱚᱜᱼᱚᱭ ᱜᱩᱡᱩᱜ ᱠᱟᱱᱟ ᱵᱚᱱ, ᱡᱟᱱᱟᱢᱚᱜ ᱠᱟᱱᱟ ᱵᱚᱱ, ᱚᱱᱟᱜᱮ ᱦᱩᱞᱟᱹᱝ ᱠᱚ ᱢᱮᱱᱟᱜᱼᱟ, ᱢᱮᱛᱟᱜ ᱟᱠᱟᱫ᱾ ᱟᱨ ᱱᱚᱣᱟ ᱞᱟᱹᱭ ᱠᱟᱛᱮᱫ ᱱᱚᱰᱮ ᱜᱤᱧ ᱢᱩᱪᱟᱹᱫ ᱠᱮᱫᱟ᱾ ᱟᱨᱚᱧ ᱨᱚᱲ ᱛᱟᱵᱚᱱᱟ ᱥᱟᱨᱱᱟ ᱫᱷᱚᱨᱚᱢ ᱦᱤᱛᱞᱮ, ᱜᱩᱨᱩ ᱜᱚᱢᱠᱮ ᱦᱤᱛᱞᱮ, ᱢᱟᱨᱟᱝ ᱵᱩᱨᱩ ᱦᱤᱛᱞᱮ᱾ ᱥᱟᱨᱛᱮ ᱥᱟᱹᱜᱩᱱ ᱟᱠᱟᱱ ᱯᱤᱞᱪᱩ ᱛᱟᱹᱠᱤᱱ ᱥᱟᱨ ᱛᱮᱠᱤᱱ ᱥᱟᱹᱜᱩᱱ ᱧᱟᱢ ᱞᱮᱫ, ᱚᱱᱟᱛᱮ ᱟᱵᱚ ᱫᱚ ᱥᱟᱨᱱᱟ ᱫᱷᱚᱨᱚᱢ ᱯᱤᱞᱪᱩ ᱜᱟᱲᱟ ᱠᱟᱱᱟ ᱵᱚᱱ᱾ ᱢᱟ ᱱᱚᱰᱮ ᱜᱤᱧ ᱢᱩᱪᱟᱹᱫ ᱠᱮᱫᱟ, ᱟᱨᱚᱧ ᱨᱚᱲ ᱛᱟᱵᱚᱱᱟ ᱛᱟᱭᱚᱢ ᱫᱟᱨᱟᱢ᱾ ᱢᱟ ᱮᱸᱜᱟᱧ ᱠᱚ ᱟᱯᱩᱧ ᱠᱚ, ᱢᱟ ᱩᱭᱦᱟᱹᱨ ᱛᱟᱵᱚᱱ ᱯᱮ, ᱫᱤᱥᱟᱹᱭ ᱛᱟᱵᱚᱱ ᱯᱮ᱾ ᱱᱚᱰᱮ ᱜᱤᱧ ᱢᱩᱪᱟᱹᱫ, ᱱᱚᱰᱮ ᱦᱚᱸᱜᱼᱚᱭ ᱡᱟᱦᱟᱸ ᱢᱮᱱᱟᱜ ᱟᱠᱟᱫ ᱦᱚᱸᱜᱼᱚᱭ, ᱱᱚᱜᱼᱚᱭ ᱱᱚᱰᱮ ᱚᱞ ᱟᱠᱟᱱ ᱴᱷᱟᱢ ᱴᱷᱟᱢ, ᱱᱚᱜᱼᱚᱭ ᱚᱞ ᱟᱠᱟᱱ ᱥᱟᱨᱱᱟ ᱫᱷᱚᱨᱚᱢ ᱦᱤᱛᱞᱟᱹᱭ ᱟᱠᱟᱱ᱾ ᱢᱟ ᱮᱸᱜᱟᱧ ᱠᱚ ᱟᱯᱩᱧ ᱠᱚ, ᱪᱮᱫᱚᱜ ᱛᱟᱵᱚᱱ ᱯᱮ᱾ ᱚᱞ ᱨᱚᱲ ᱫᱷᱚᱨᱚᱢ ᱟᱞᱚᱯᱮ ᱟᱫ ᱛᱟᱵᱚᱱᱟ᱾ ᱟᱵᱚ ᱥᱟᱨᱱᱟ ᱫᱷᱚᱨᱚᱢ ᱢᱟᱱᱣᱟ ᱡᱟᱦᱮᱨ ᱵᱚᱸᱜᱟ ᱢᱟᱱᱣᱟ ᱠᱟᱱᱟ ᱵᱚᱱ᱾ ᱱᱚᱰᱮ ᱜᱤᱧ ᱢᱩᱪᱟᱹᱫ ᱠᱮᱫᱟ᱾ ᱮᱛᱚᱢ ᱠᱚᱧ ᱥᱟᱢᱟᱝ ᱯᱟᱪᱮ ᱞᱮᱱᱠᱷᱟᱱ ᱥᱟᱢᱴᱟᱣ ᱥᱚᱡᱷᱮ ᱛᱟᱵᱚᱱ ᱯᱮ᱾ ᱡᱚᱦᱟᱨ᱾